ᱵᱟᱵᱟ, ᱵᱟᱵᱟ ᱛᱤᱧᱟᱹ᱾ ᱟᱢ ᱡᱩᱫᱤ ᱦᱚᱸᱧ ᱫᱩᱞᱟᱹᱲ ᱛᱟᱢᱟᱧ ᱞᱟᱜᱟᱭᱮᱱᱟ, ᱡᱷᱟᱠᱟᱥ ᱠᱩᱲᱤᱢ ᱧᱟᱢ ᱠᱟᱱᱟ᱾ ᱵᱟᱵᱟ, ᱱᱚᱣᱟ ᱫᱚ ᱚᱠᱟᱨᱮᱧ ᱫᱚᱦᱚᱭ ᱛᱤᱧᱟᱹ? ᱰᱟᱸᱰᱟ ᱨᱮ ᱟᱠᱟ ᱡᱚᱱᱚᱜ ᱱᱚᱣᱟ᱾ ᱟᱫᱚ ᱡᱟᱸᱜᱟ ᱨᱮᱯᱮ ᱫᱚᱦᱚᱭᱟ ᱮᱱᱛᱮ᱾ ᱱᱤᱭᱟᱹ ᱨᱮᱵᱮᱱ, ᱱᱤᱭᱟᱹ ᱨᱮᱵᱮᱱ᱾ ᱡᱟᱸᱜᱟ ᱨᱮ ᱫᱚᱦᱚᱭ ᱯᱮ ᱟᱫᱚ᱾ ᱡᱟᱸᱜᱟ ᱨᱮ ᱫᱚᱦᱚᱭᱟ᱾ ᱡᱟᱸᱜᱟ ᱫᱚ ᱫᱚᱦᱚᱭ ᱯᱮ᱾ ᱡᱟᱸᱜᱟ ᱫᱚ ᱫᱚᱦᱚᱭ ᱯᱮ᱾ ᱥᱟᱢᱵᱲᱟᱣ ᱠᱟᱹᱧ ᱢᱮ᱾ ᱤᱧ ᱫᱚ ᱡᱟᱦᱟᱸ ᱨᱮ ᱦᱚᱨ ᱨᱮ ᱵᱤᱨ ᱨᱮ ᱟᱫᱚ ᱥᱟᱢᱵᱲᱟᱣ ᱠᱟᱹᱧ ᱢᱮ᱾ ᱦᱮᱸ, ᱯᱷᱨᱮᱥ ᱤᱧ ᱦᱤᱡᱩᱜ ᱜᱮ᱾ ᱮ ᱰᱟᱠᱛᱟᱨ᱾ ᱰᱟᱸᱰᱟᱭ ᱠᱮᱴᱮᱡ ᱮᱱᱟ ᱥᱮ ᱵᱟᱝ? ᱠᱮᱴᱮᱡ ᱠᱮᱫᱟᱭ ᱱᱟ᱾ ᱦᱮᱸ? ᱵᱟᱭ ᱥᱮᱴᱮᱡᱚᱜ ᱠᱟᱱᱟ᱾ ᱮ ᱢᱟᱨᱟᱝ ᱜᱚ, ᱢᱟ, ᱚᱱᱮ᱾ ᱦᱟᱱᱮᱢ ᱧᱩᱨᱟ ᱞᱚᱥᱚᱫ ᱨᱮ᱾ ᱦᱮᱸ, ᱞᱚᱥᱚᱫᱟᱢ᱾ ᱮᱸᱫᱟᱱᱟ᱾ ᱢᱟ᱾ ᱫᱮᱱᱟ᱾ ᱚᱱᱟ ᱞᱚᱥᱚᱫ ᱨᱮ ᱧᱩᱨᱩ ᱛᱟᱠᱚ ᱠᱷᱟᱱ᱾ ᱟᱞᱚᱢ, ᱚᱸᱰᱮ ᱫᱚ ᱟᱞᱚᱢ ᱞᱟᱫᱮᱭᱮᱭᱟ, ᱟᱨ ᱠᱷᱟᱡ ᱵᱟᱭ ᱦᱤᱥᱟᱹᱭᱟ᱾ ᱠᱚᱴᱟ ᱜᱤᱰᱤ ᱠᱟᱭ ᱵᱟᱠᱷᱟᱱ᱾ ᱠᱚᱴᱟ ᱜᱤᱰᱤ ᱠᱟᱜᱼᱟ᱾ ᱱᱩᱭ ᱫᱚ ᱪᱮᱫ ᱦᱚᱸ ᱵᱟᱝ, ᱰᱟᱠᱛᱚᱨ᱾ ᱱᱩᱭ ᱰᱟᱠᱛᱚᱨ ᱫᱚ ᱚᱠᱟ ᱨᱮᱱ ᱠᱟᱱᱟᱭ? ᱵᱟᱲᱟᱭ ᱜᱮᱭᱟᱢ? ᱵᱟᱲᱟᱭ ᱜᱮᱭᱟᱢ, ᱱᱩᱭ ᱫᱚ ᱤᱭᱟᱹ ᱨᱮᱱ ᱠᱟᱱᱟ᱾ ᱦᱟᱱᱟ᱾ ᱚᱠᱟ ᱨᱮᱱ ᱠᱟᱱᱟᱢ, ᱧᱮᱞ ᱠᱟᱫᱮ ᱜᱮᱭᱟ? ᱮᱭ, ᱧᱮᱞ ᱠᱟᱫᱮᱭᱟᱢ ᱰᱟᱠᱛᱚᱨ? ᱯᱚᱭᱥᱟᱢ ᱮᱢᱮᱫ ᱠᱟᱱᱟ ᱟᱹᱰᱤ ᱠᱟᱡᱟᱠ᱾ ᱡᱚᱠᱷᱚᱱ ᱵᱮᱥᱤ ᱞᱮᱱ ᱠᱷᱟᱱ ᱯᱚᱭᱥᱟ ᱢᱟ ᱵᱷᱟᱹᱜᱤ ᱛᱮᱢ ᱮᱢᱮᱫ ᱠᱚᱣᱟ᱾ ᱦᱮᱸ? ᱚᱱᱟ ᱯᱚᱭᱥᱟ ᱢᱟ ᱵᱷᱟᱹᱜᱤ ᱛᱮ ᱮᱢᱮᱫ ᱠᱚᱣᱟ, ᱧᱮᱞ ᱠᱟᱫᱮᱭᱟ᱾ ᱟᱨ ᱠᱷᱟᱡ ᱱᱩᱭ ᱰᱟᱠᱛᱚᱨ ᱦᱚᱸ ᱵᱟᱭ ᱛᱟᱦᱮᱱᱟ, ᱟᱨ ᱟᱢ ᱢᱟ ᱦᱚᱸᱢ ᱪᱟᱵᱟᱭᱮᱱᱟ᱾ ᱫᱟᱜ, ᱫᱟᱜ ᱢᱟ, ᱫᱟᱜ, ᱫᱟᱜ᱾ ᱡᱚᱢ ᱫᱚ ᱟᱨ ᱧᱩ ᱫᱚ᱾ ᱛᱤᱱ ᱵᱷᱳᱨ ᱡᱚᱢᱟ ᱠᱩᱞᱤᱭᱟ ᱰᱟᱠᱛᱚᱨ ᱫᱚ᱾ ᱡᱚᱢ ᱦᱚᱪᱚᱭᱟ ᱰᱟᱠᱛᱚᱨ ᱫᱚ᱾ ᱢᱟ, ᱩᱱᱤ ᱛᱤᱱ ᱟᱨᱮ, ᱦᱟᱱᱮ ᱮᱢᱟᱣᱟᱫᱮᱭᱟ᱾ ᱞᱟᱡ ᱨᱮ ᱟᱨᱮ᱾